ᱵᱟᱹᱵᱩ, ᱢᱟ, ᱤᱧ ᱫᱚ ᱥᱟᱢᱟᱝ ᱨᱤᱧ ᱨᱚᱲᱟ᱾ ᱟᱹᱰᱤ ᱫᱩᱠ ᱤᱧ ᱟᱹᱭᱠᱟᱹᱣ ᱠᱟᱜᱼᱟ, ᱥᱟᱢᱟᱝ ᱨᱮ ᱠᱷᱚᱱ ᱵᱷᱳᱴ ᱵᱟᱭ ᱧᱟᱢ ᱠᱮᱫᱟ᱾ ᱚᱱᱟᱛᱮ ᱟᱨ ᱤᱧ ᱢᱮᱛᱟᱫᱤᱧᱟ, ᱠᱟᱛᱷᱟ ᱵᱟᱭ ᱧᱟᱢᱚᱜ ᱠᱟᱱᱟ᱾ ᱤᱧ ᱢᱮᱛᱟᱫᱮᱭᱟ, ᱥᱟᱨ, ᱟᱹᱰᱤ ᱨᱮᱸᱜᱮᱡ᱾ ᱵᱚᱞᱮ, ᱨᱚᱲᱮᱫ ᱛᱟᱵᱚᱱᱟ ᱤᱧ ᱛᱷᱚᱲᱟ ᱜᱟᱱ᱾ ᱵᱚᱞᱮ, ᱥᱟᱨ ᱢᱟ ᱟᱹᱰᱤ ᱠᱟᱡᱟᱠ ᱮ ᱜᱚᱲᱚ ᱟᱵᱚᱱᱟ ᱵᱚᱪᱷᱚᱨ ᱵᱚᱪᱷᱚᱨ᱾ ᱤᱧ ᱟᱯᱚᱛᱛᱤ ᱞᱮᱠᱷᱟᱱ, ᱵᱚᱞᱮ, ᱟᱞᱮ ᱱᱟᱠᱷᱟ ᱨᱮᱱ ᱢᱤᱫ ᱵᱟᱨ ᱨᱮᱸᱜᱮᱡ ᱠᱚ ᱦᱟᱨᱚᱱ ᱠᱚ ᱢᱮᱱᱟᱜ ᱠᱚ ᱛᱟᱞᱮᱭᱟ᱾ ᱵᱚᱞᱮ, ᱡᱟᱦᱟᱸ ᱞᱮᱠᱟ ᱜᱮ, ᱵᱚᱞᱮ, ᱥᱟᱨ, ᱤᱧᱟᱹᱜ, ᱵᱚᱞᱮ, ᱟᱯᱚᱛᱛᱤ ᱫᱚ ᱵᱟᱭ ᱵᱟᱝ ᱠᱟᱜ ᱛᱤᱧᱟᱹ᱾ ᱟᱨ ᱱᱚᱜᱼᱚᱭ ᱱᱮᱥ ᱠᱟᱞᱚᱢ 5 ᱵᱚᱪᱷᱚᱨ ᱦᱩᱭᱩᱜ ᱠᱟᱱᱟ, ᱟᱫᱚ ᱢᱟ ᱞᱟᱹᱭ ᱯᱮ, ᱧᱟᱢ ᱠᱟᱜ ᱵᱚᱱ ᱥᱮ ᱵᱟᱝ? ᱟᱫᱚ ᱚᱱᱟᱜᱮ ᱟᱭᱢᱟ ᱟᱭᱢᱟ ᱡᱚᱦᱟᱨ ᱮᱢᱟᱭ ᱯᱮ ᱟᱵᱚᱨᱮᱱ ᱥᱟᱨ᱾ ᱚᱱᱟᱜᱤᱧ ᱢᱮᱱᱫᱟ᱾ ᱟᱫᱚ ᱱᱤᱭᱟᱹ ᱜᱮ ᱤᱧᱟᱹᱜ ᱢᱚᱱ ᱫᱩᱠ ᱤᱧ ᱟᱹᱭᱠᱟᱹᱣ ᱫᱟ, ᱤᱧᱟᱹᱜ ᱠᱟᱛᱷᱟ ᱵᱟᱭ ᱵᱟᱝ ᱠᱟᱜᱼᱟ᱾ ᱟᱨ ᱵᱷᱳᱴ ᱥᱚᱢᱚᱭ ᱫᱚ ᱦᱚᱲ ᱵᱚᱱ ᱦᱟᱱᱛᱮ ᱱᱟᱛᱮᱜᱼᱟ᱾ ᱟᱨ ᱮᱢᱚᱜ ᱵᱮᱞᱟ ᱨᱮᱫᱚ ᱯᱮ ᱢᱮᱱᱟ, "ᱤᱧ ᱫᱚ ᱵᱟᱭ ᱧᱟᱢ ᱦᱚᱪᱚ ᱞᱤᱫᱤᱧᱟ, ᱵᱟᱭ ᱮᱢᱟᱣᱫᱤᱧᱟ᱾" ᱟᱫᱚ ᱚᱱᱟᱜᱮ ᱟᱹᱰᱤ ᱫᱩᱠ ᱥᱟᱞᱟᱜ ᱤᱧ ᱨᱚᱲ ᱫᱟ᱾ ᱮᱠᱟ ᱵᱷᱳᱴ ᱵᱮᱞᱟ ᱨᱮᱫᱚ ᱮᱠᱟ ᱦᱚᱲ ᱯᱮ ᱦᱟᱱᱛᱮ ᱱᱟᱛᱮᱜ ᱛᱟᱵᱚᱱᱟ᱾ ᱩᱱ ᱥᱚᱢᱚᱭ ᱯᱮ ᱢᱮᱱᱟ, "ᱦᱮᱸ, ᱚᱱᱟ ᱨᱮᱵᱚᱱ ᱮᱢᱟ᱾" ᱮᱠᱟ ᱦᱮᱡ ᱴᱷᱤᱠᱚᱜᱼᱟ, ᱮᱠᱟ ᱦᱚᱲ ᱯᱮ ᱡᱩᱫᱟᱹᱜᱼᱟ ᱢᱚᱱ ᱜᱮ᱾ ᱟᱫᱚ ᱛᱮᱦᱮᱧ ᱥᱩᱨ ᱨᱮᱱ ᱠᱟᱱᱟᱭ ᱱᱩᱭ ᱫᱚ, ᱟᱸᱜᱟ ᱞᱮᱱᱠᱷᱟᱡ ᱵᱚᱱ ᱧᱟᱢᱮᱭᱟ᱾ ᱚᱠᱚᱭ ᱪᱚᱯᱮ ᱴᱷᱤᱠᱟᱹᱜᱼᱟ, ᱪᱟᱞᱟᱜ ᱟᱯᱮ᱾ ᱱᱤᱛ ᱟᱪᱠᱟ ᱨᱮ ᱮᱴᱟᱜ ᱫᱤᱥᱚᱢ ᱠᱷᱚᱡ ᱦᱤᱡᱩᱜᱼᱟ, ᱵᱤᱦᱟᱨ ᱠᱷᱚᱡ, ᱩᱱᱤ ᱵᱷᱳᱴ ᱮᱢ ᱮᱢᱟᱭᱟ, ᱩᱱᱤ ᱴᱷᱮᱡ ᱟᱸᱜᱟ ᱛᱚᱨᱟᱢ ᱧᱟᱢᱮᱭᱟ? ᱥᱮᱱ ᱥᱮᱴᱮᱨ ᱠᱚᱜᱼᱟᱢ ᱚᱸᱰᱮ᱾ ᱟᱨ ᱱᱩᱭ ᱫᱚ ᱢᱤᱫ ᱟᱸᱜᱟ ᱞᱮᱱᱠᱷᱟᱱ ᱳᱭ ᱥᱚᱡᱚᱞᱛᱟ ᱴᱷᱮᱡ ᱪᱟᱞᱟᱣ ᱞᱮᱱᱠᱷᱟᱱ ᱜᱮ 200 ᱴᱟᱠᱟ ᱢᱟᱧ ᱧᱟᱢ ᱜᱮᱭᱟ, ᱵᱟᱨ ᱠᱮᱡᱤ 3 ᱠᱮᱡᱤ ᱪᱟᱣᱞᱮ ᱢᱟᱧ ᱧᱟᱢ᱾ ᱟᱨ ᱟᱢ ᱚᱸᱰᱮ ᱩᱲᱤᱥᱥᱟ ᱨᱮᱱ ᱩᱱᱤ ᱵᱟᱦᱟ, ᱚᱱᱟ ᱨᱮᱯᱮ ᱫᱚᱦᱚ ᱠᱮᱫᱟ ᱡᱚᱛᱚ ᱦᱚᱲ ᱵᱷᱳᱴ, ᱟᱫᱚ ᱩᱱᱤ ᱯᱮ ᱮᱢᱟ ᱯᱮᱭᱟ ᱯᱚᱭᱥᱟ? ᱮᱢ ᱠᱟᱜ ᱜᱮᱭᱟ᱾ ᱟᱨ ᱩᱱᱤᱭᱟᱜ ᱢᱮᱫᱦᱟᱢ ᱧᱮᱞᱟ? ᱢᱟᱥᱮ ᱨᱚᱲ ᱯᱮ ᱜᱚᱜᱚ ᱠᱚ ᱢᱟ, ᱤᱧ ᱫᱚ ᱥᱟᱢᱟᱝ ᱨᱤᱧ ᱨᱚᱲᱟ᱾ ᱟᱹᱰᱤ ᱫᱩᱠ ᱤᱧ ᱟᱹᱭᱠᱟᱹᱣ ᱠᱟᱜᱼᱟ, ᱥᱟᱢᱟᱝ ᱨᱮ ᱠᱷᱚᱱ ᱵᱷᱳᱴ ᱵᱟᱭ ᱧᱟᱢ ᱠᱮᱫᱟ᱾ ᱚᱱᱟᱛᱮ ᱟᱨ ᱤᱧ ᱢᱮᱛᱟᱫᱤᱧᱟ, ᱠᱟᱛᱷᱟ ᱵᱟᱭ ᱧᱟᱢᱚᱜ ᱠᱟᱱᱟ᱾ ᱤᱧ ᱢᱮᱛᱟᱫᱮᱭᱟ, "ᱥᱟᱨ, ᱟᱹᱰᱤ ᱨᱮᱸᱜᱮᱡ ᱜᱮᱭᱟ ᱠᱚ, ᱟᱞᱮ ᱥᱮᱫ ᱤᱫᱤᱭ ᱢᱮ᱾" ᱟᱢ ᱤᱧ ᱟᱹᱜᱩ ᱠᱮᱫᱟ᱾ ᱟᱫᱚ ᱟᱹᱰᱤ ᱫᱩᱠ ᱤᱧ ᱵᱩᱡᱷᱟᱹᱣ ᱮᱫᱟ᱾ ᱮᱱᱦᱚᱸ ᱟᱯᱮ ᱞᱟᱹᱜᱤᱫ ᱤᱧ ᱠᱚᱥᱴᱚᱭᱮᱱᱟ ᱟᱨᱤᱧ ᱟᱹᱜᱩ ᱦᱚᱪᱚ ᱠᱟᱫᱮᱭᱟ᱾ ᱟᱨ ᱦᱚᱲ ᱯᱮ ᱦᱟᱱᱛᱮ ᱱᱟᱛᱮᱜᱼᱟ, ᱥᱟᱺᱜᱤᱧ ᱨᱮᱱ ᱦᱚᱲ ᱵᱷᱳᱴ ᱯᱮ ᱮᱢᱟᱭᱟ, ᱩᱱᱤ ᱫᱚᱢ ᱧᱟᱢᱮᱭᱟ? ᱵᱟᱢ ᱛᱤᱭᱳᱜᱮᱭᱟ᱾ ᱟᱨ ᱱᱤᱭᱟᱹ ᱠᱚᱨᱮ ᱚᱠᱚᱨ ᱪᱮᱫ ᱠᱚ ᱮᱢᱟᱜ ᱵᱚᱱᱟ? ᱩᱱᱟᱹᱜ ᱫᱤᱱ ᱩᱱᱟᱹᱜ ᱠᱮᱱᱰᱤᱰᱮᱴ ᱠᱚ ᱛᱤᱸᱜᱩᱭᱮᱱᱟ, ᱡᱟᱦᱟᱱᱟᱜ ᱯᱮ ᱧᱟᱢ ᱞᱮᱜᱟ ᱞᱮᱫᱟ? ᱢᱟᱥᱮ ᱨᱚᱲ ᱯᱮ᱾ BPF ᱠᱷᱚᱡ ᱠᱚ ᱮᱢ ᱵᱟᱲᱟᱣ ᱠᱟᱱᱟ ᱦᱮᱸᱫᱮ ᱠᱟᱢᱨᱟ, ᱦᱳᱭᱥᱮ, ᱢᱤᱫ ᱫᱤᱱ ᱟᱴᱮᱫ ᱢᱮ, ᱫᱟᱜ ᱡᱚᱨᱚᱜᱼᱟ᱾ ᱟᱞᱮ ᱟᱹᱰᱤ ᱦᱟᱨᱚᱱ ᱛᱟᱦᱮᱸ ᱠᱟᱱᱟ, ᱤᱧ ᱫᱚ ᱮᱴᱟᱜ ᱮᱢ ᱛᱮ ᱵᱟᱠᱚ ᱮᱢ ᱞᱟᱜᱟᱣ ᱫᱤᱧᱟ᱾ ᱚᱱᱟ ᱠᱷᱚᱡ ᱪᱟᱞᱟᱣ ᱞᱮᱱᱟᱹᱧ ᱠᱚᱭ ᱞᱮ ᱠᱚ, ᱟᱹᱰᱤ ᱦᱟᱨᱚᱱ ᱜᱮᱭᱟᱞᱤᱧ, ᱟᱢ ᱞᱮᱠᱟᱱᱤᱡ ᱱᱚᱣᱟ ᱠᱟᱢᱨᱟᱢ ᱧᱟᱢᱟ, ᱚᱱᱠᱟ ᱠᱚ ᱢᱮᱱ ᱠᱟᱣᱫᱤᱧᱟ᱾ ᱮᱱᱦᱚᱸ ᱤᱧ ᱵᱟᱹᱧ ᱵᱟᱪᱷᱟᱣ ᱟᱠᱟᱫ ᱠᱚᱣᱟ, ᱡᱚᱛᱚ ᱨᱮᱸᱜᱮᱡ ᱦᱚᱲ᱾ ᱤᱧ ᱢᱮᱱ ᱠᱮᱫᱟ, ᱱᱚᱰᱮᱱ ᱠᱚ ᱛᱤᱱᱟᱹᱜ ᱠᱚ ᱦᱟᱨᱚᱱᱟ, ᱡᱚᱛᱚ ᱦᱚᱲᱤᱧ ᱞᱤᱥᱴ ᱠᱟᱠᱚᱣᱟ᱾ ᱟᱨ ᱥᱟᱢᱟᱜᱩᱲᱤ ᱦᱚᱸ ᱚᱱᱠᱟ ᱛᱤᱱᱟᱹᱜ ᱦᱟᱨᱚᱱ ᱦᱟᱨᱚᱱ, ᱡᱚᱛᱚ ᱦᱚᱲᱤᱧ ᱞᱤᱥᱴ ᱠᱟᱜ ᱠᱚᱣᱟ᱾ ᱟᱨ ᱥᱟᱹᱨᱤᱜᱮ ᱢᱤᱫ ᱵᱟᱨ ᱦᱚᱲ ᱫᱚ ᱚᱵᱷᱟᱵ ᱢᱚᱡᱽ ᱜᱮᱛᱟ ᱠᱚ ᱜᱮᱛᱟ ᱜᱷᱟᱨᱚᱸᱡᱽ ᱠᱚ, ᱚᱱᱟᱛᱮ ᱵᱟᱹᱧ ᱞᱤᱥᱴ ᱠᱟᱜ ᱠᱚᱣᱟ ᱞᱟᱹᱭ ᱠᱟᱛᱮ ᱜᱮ᱾ ᱟᱫᱚ ᱚᱱᱟᱛᱮ ᱟᱹᱰᱤ ᱫᱩᱠ ᱤᱧ ᱵᱩᱡᱷᱟᱹᱣ ᱫᱟ᱾ ᱟᱫᱚ ᱥᱟᱨ ᱤᱧᱟᱹᱜ ᱠᱟᱛᱷᱟ ᱵᱟᱭ ᱱᱮᱦᱚᱨ ᱠᱟᱜ᱾ ᱱᱤᱭᱟᱹ ᱜᱮ ᱤᱧ ᱥᱮᱫ ᱠᱷᱚᱡ, ᱟᱫᱚ ᱟᱞᱚᱯᱮ ᱚᱱᱠᱟᱱ ᱛᱟᱵᱚᱱᱟ᱾ ᱦᱳᱭ, ᱢᱩᱪᱟᱹᱫ ᱱᱟ ᱱᱤᱭᱟᱹ ᱫᱚ 5 ᱵᱚᱪᱷᱚᱨ ᱮᱱᱦᱚᱸ ᱛᱮ ᱮᱢ ᱱᱟ᱾ ᱟᱫᱚ ᱱᱚᱣᱟ ᱜᱮ᱾ ᱵᱟᱝ ᱛᱮ ᱫᱤ, ᱵᱷᱳᱴ ᱟᱹᱰᱤ ᱠᱚᱢ ᱟᱵᱚ ᱥᱟᱢᱟᱜᱩᱲᱤ ᱨᱮ, ᱮᱱᱦᱚᱸ ᱵᱟᱭ ᱟᱲᱟᱜ ᱜᱤᱰᱤᱭᱟ ᱠᱟᱛᱷᱟ᱾ ᱟᱨᱦᱚᱸ 5 ᱵᱚᱪᱷᱚᱨ ᱨᱮᱱᱟᱜ ᱢᱩᱪᱟᱹᱫ ᱵᱷᱳᱴ ᱠᱟᱱᱟ᱾ ᱤᱧ ᱢᱮᱛᱟᱭ ᱠᱷᱟᱡ, ᱤᱧ ᱟᱨᱚᱡᱟᱭ ᱠᱷᱟᱡ, ᱮᱠᱟᱭ ᱱᱚᱜᱼᱚᱭ ᱧᱮᱞ ᱢᱮ, ᱱᱤᱭᱟᱹ ᱫᱚᱧ ᱢᱮᱛᱟ ᱫᱮᱭᱟ, "ᱥᱟᱨ, ᱟᱹᱜᱩᱭ ᱢᱮ", ᱟᱹᱜᱩ ᱠᱮᱫᱟᱭ᱾ ᱛᱤᱱ ᱡᱚᱠᱷᱮᱡ ᱡᱟᱹᱨᱩᱲᱟ, ᱩᱱ ᱡᱚᱠᱷᱮᱡ ᱢᱟ ᱥᱩᱡᱚᱞ ᱫᱟᱫᱟ ᱴᱷᱮᱱ᱾ ᱦᱮᱸ, ᱥᱩᱡᱚᱞ ᱫᱟᱫᱟ᱾ ᱟᱨ ᱮᱢᱚᱱ ᱥᱚᱢᱚᱭ ᱫᱚ ᱦᱟᱹᱱᱤ ᱩᱲᱤᱥᱥᱟ ᱨᱮ᱾ ᱮᱢᱚᱜ ᱦᱩᱭᱩᱜᱼᱟ, ᱩᱱ ᱡᱚᱠᱷᱮᱡ ᱫᱚ ᱚᱱᱮ ᱚᱠᱚᱭ ᱠᱮᱱᱰᱤᱰᱮᱴ ᱠᱚ ᱦᱤᱡᱩᱜᱼᱟ᱾ ᱫᱩᱠ ᱥᱩᱠ ᱦᱚᱞᱮ ᱟᱢᱟᱨ ᱠᱟᱥᱮ ᱟᱥᱵᱮ᱾ 200 ᱴᱟᱠᱟ ᱠᱚ ᱟᱞᱟᱯ ᱠᱚᱨᱚ ᱛᱚ ᱥᱩᱡᱚᱞ ᱫᱟ ᱥᱚᱸᱜᱮ, ᱟᱢᱟᱨ ᱚᱱᱮᱠ ᱤᱭᱟ, ᱚᱵᱷᱟᱵ᱾ মনে থাকবে তো সবার, মনে থাকবে? আর এমন হইলে ভোট বিলা তো নাই। আমি খারাপ পাবে না মনটা? দুখ পাবো। আমিও অল্প খারাপ পাইছিলাম। কিন্তু খারাপ পাইলেও তোদেরকে তো তখন কি করবো? এতগুলো ক্যান্ডিডেট আছে না, দেখায় 500 টাকা দিব, ভোট আমাকে দাও, মানুষগুলো ওইদিকে যায়, কিন্তু বিপদের সময় তো সুজল দাদা। সারা বছর কে দেখে ওই জিনিসটা আপনারা খেয়াল করবেন। খারাপ পাবো তো। কোন ভোট অন্যখানে দিবি না, ভোট কোথায় দিবি? ᱟᱨ ᱱᱩᱭ ᱫᱚ ᱱᱚᱜᱼᱚᱭ ᱱᱤᱛᱚᱜ ᱯᱮ ᱧᱮᱞ ᱫᱟ, ᱱᱩᱭ ᱥᱤᱨᱟᱢᱯᱩᱨ ᱨᱮ ᱚᱲᱟᱜ ᱠᱮᱫᱟ᱾ ᱱᱮᱰᱮ ᱧᱟᱢᱮᱭᱟ ᱱᱩᱭ ᱫᱚ᱾ ᱟᱨ ᱚᱠᱚᱭᱴᱟᱜ ᱢᱟᱥᱮ ᱞᱟᱹᱭ ᱯᱮ, ᱚᱠᱚᱭᱴᱟᱜ ᱵᱟᱭ ᱜᱚᱲᱚ ᱟᱠᱟᱫ ᱵᱚᱱᱟ? ᱢᱟ ᱞᱟᱹᱭ ᱯᱮ, ᱟᱯᱮ ᱛᱮᱯᱮ ᱥᱮᱱ ᱟᱠᱟᱱᱟ ᱥᱩᱡᱚᱞ ᱫᱟ ᱴᱷᱮᱡ᱾ ᱟᱨ ᱯᱮ ᱞᱟᱹᱭ ᱠᱟᱣᱫᱤᱧᱟ, ᱪᱟᱞᱟᱜ ᱠᱷᱟᱡ ᱩᱱᱤ ᱫᱚ 200 ᱨᱮᱦᱚᱸ ᱮᱱᱦᱚᱸᱭ ᱮᱢᱚᱜᱼᱟ ᱯᱚᱭᱥᱟ᱾ ᱟᱨ ᱚᱠᱚᱭᱴᱟᱜ ᱮᱢ ᱠᱟᱫ ᱵᱚᱱᱟ ᱚᱱᱠᱟ? ᱦᱮᱞᱳ᱾ ᱟᱫᱚ ᱚᱱᱟᱛᱮ ᱥᱟᱢᱟᱝ ᱨᱮᱜᱮᱧ ᱢᱮᱛᱟᱜ ᱯᱮ᱾ আরে ঠিক আছে, শোনো, এখন আমারটা শোনো। বাইদেউরটা তো শুনলো, বাইদেউর যেটা দুঃখ আছিল, ঠিক আছে, মনে লাগছে? তাহলে নেক্সট এরকম তো করবে না, কেউ করবে? করলে কোনো লাভ হবে না। দেখো, ভোট আসবে, লোক আসবে, সজল সিং তোমাদের পাশে সব সময় আসবে। আসছে না? তোমাদের যদি গির্জাও হয়, সজল সিং আসে, খেতিও করলে সজল সিং আসে, প্রত্যেক বড়দিনে সজল সিং তোমাদের কাছে আসছে কি নাই? এইবার ভোট আসছে, তোমাদের কাছে লোক আসতে পারে, কিন্তু অন্য সজল সিং এর থেকে গরিবের দরদি আর অন্য কেউ নাই। আছে? কেউ নাই, আমি বলতে পারি, কারণ এটা আমার বলার অধিকার আছে, আমি কাজ করছি। আর এই সামাগুড়িতে, এই সোহাগিনী বাইদেউর বাড়িতে আমি প্রত্যেক বছর বড়দিনে আমি এখানে আসছি। কোনোবার তোমাদেরকে ভালো জিনিসটা দিছি, আগের বার লুঙ্গি পাঞ্চি দিছি, দিছি, লুঙ্গি পাঞ্চি এখনো পরেও আছে, অনেকে পরেও আছে। তো এইবার আমি কম্বলটা কেন দিল? সব বুড়াগুলা খালি কমপ্লেন করে, বুড়াগুলা বলে খালি ওদেরকে দেয়, মহিলাগুলাকে দেয়, আমাদেরকে দেয় না কিছু। তো এইটা দিলে তো ও ঘুমাবে, আর কমপ্লেন কেউ করতে পারবে না। ওই জন্য এবার এটা দিছি। কিন্তু তোদের কাছে আমার একটা অনুরোধ থাকবে যে যখন ভোট আসবে তখন অল্প আমার দিকে দেখবে, আমি যেটা বলবো এটা শুনবি, ঠিক আছে? আর তোদের কি আছে আমি দেখবো। আমি তো এরকম না, তোদেরই ভাই, তোদের বন্ধু, আমার থেকে বেশি কেউ দৌড়ায় না। আমি দেখ, কোকরাঝারে কাম আছে, অফিসে, অফিস রাইখেও আমি তাড়াতাড়ি আসছি যে 1.25 কেজি পাইছি যাবো, তার জন্য কিন্তু আমি দৌড়ে আসছি। ঠিক আছে, তাহলে এখন আর বেশি টাইম নেই না, আরো যাবো বহুত জায়গায়। তো এখন তোমরা লিস্ট মতে দাও।